ᱥᱟᱱᱟᱢ ᱜᱟᱛᱮ ᱠᱚᱜᱮ ᱟᱹᱰᱤ ᱟᱹᱰᱤ ᱥᱟᱨᱦᱟᱣ, ᱱᱩᱱᱟᱹᱜ ᱵᱟᱝ ᱱᱩᱱᱟᱹᱜ ᱨᱮᱦᱚᱸ ᱠᱟᱹᱴᱤᱡ, ᱟᱨ ᱱᱚᱝᱠᱟ ᱜᱮ ᱫᱩᱞᱟᱹᱲ ᱮᱢᱟᱹᱧ ᱯᱮ ᱜᱟᱛᱮ ᱠᱚ᱾ ᱟᱨ ᱛᱮᱦᱮᱧ ᱟᱨᱚ ᱟᱨ ᱜᱟᱛᱮ ᱠᱚ, ᱥᱟᱹᱜᱩᱱ ᱥᱮᱛᱟᱜ᱾ ᱥᱮᱛᱟᱜ ᱥᱮᱛᱟᱜ ᱤᱧ ᱱᱚᱜᱼᱚᱭ ᱱᱚᱣᱟ ᱠᱚᱜᱮ ᱠᱟᱹᱢᱤᱭᱮᱫ ᱟᱹᱧ, ᱦᱮᱸ ᱥᱮ᱾ ᱱᱚᱜᱼᱚᱭ ᱥᱮᱛᱟᱜ ᱥᱮᱛᱟᱜ ᱨᱮ ᱤᱧ ᱩᱛᱩ ᱪᱚᱸᱫᱟᱭᱮᱫ ᱟᱹᱧ, ᱟᱨᱦᱚᱸ ᱵᱟᱹᱠᱤ ᱵᱟᱫ ᱠᱟᱹᱢᱤ ᱛᱟᱦᱮᱸ ᱠᱟᱱᱟ, ᱚᱱᱟ ᱠᱚ ᱠᱟᱹᱢᱤ ᱠᱚᱨᱟᱣ ᱠᱟᱹᱱᱟᱹᱧ᱾ ᱟᱨ ᱠᱤᱪᱷᱩ ᱜᱷᱟᱹᱲᱤᱡ ᱦᱩᱭᱱᱟ, ᱮᱠᱥᱟᱨᱥᱟᱭᱤᱡᱽ ᱠᱚ ᱠᱚᱨᱟᱣ ᱠᱟᱹᱧ ᱡᱚᱛᱚᱱᱟᱜ, ᱟᱨ ᱱᱤᱛᱚᱜ ᱩᱛᱩ ᱨᱮ ᱦᱮᱡ ᱮᱱᱟᱹᱧ᱾ ᱟᱨ ᱱᱚᱜᱼᱚᱭ ᱩᱛᱩ ᱱᱚᱰᱮ ᱤᱥᱤᱱᱤᱧ᱾ ᱛᱚ ᱯᱷᱟᱴᱟᱯᱷᱟᱴ ᱩᱛᱩ ᱠᱚ ᱤᱥᱤᱱ ᱦᱩᱭ ᱞᱮᱜᱮ ᱵᱚᱱ ᱡᱚᱞᱫᱤ ᱡᱚᱞᱫᱤ᱾ ᱟᱨ ᱱᱚᱜᱼᱚᱭ ᱛᱮᱦᱮᱧ ᱩᱛᱩᱭᱮᱫ ᱟᱹᱧ, ᱪᱮᱫ ᱠᱚ ᱞᱟᱹᱭᱟ ᱚᱱᱟ, ᱡᱷᱤᱸᱜᱟᱹ ᱦᱟᱸᱜ ᱛᱮᱦᱮᱧ ᱩᱛᱩ ᱛᱮᱭᱟᱨ ᱤᱧ᱾ ᱛᱚᱵᱮ ᱠᱷᱟᱱ ᱤᱧ ᱱᱚᱣᱟ ᱩᱛᱩ ᱞᱚᱜᱮ ᱞᱚᱜᱮ ᱠᱷᱟᱸᱡᱚ ᱞᱮᱜᱮ᱾ ᱟᱨ ᱱᱚᱜᱼᱚᱭ ᱠᱷᱟᱸᱡᱚ ᱦᱩᱭ ᱠᱤᱧ᱾ ᱱᱚᱣᱟ ᱠᱚ ᱵᱮᱥ ᱴᱷᱤᱠ ᱜᱷᱟᱱᱴᱟ ᱢᱤᱞᱟᱹᱣ ᱞᱟᱹᱜᱤᱫ᱾ ᱟᱨ ᱱᱤᱛᱚᱜ ᱰᱷᱟᱠᱚᱱ ᱦᱟᱛᱟᱲ ᱠᱟᱜ ᱟᱹᱧ, ᱤᱱᱟᱹᱜ ᱛᱮ ᱱᱚᱣᱟ ᱦᱚᱸ ᱤᱭᱟᱹ ᱦᱟᱛᱟᱲᱚᱜᱼᱟ᱾ ᱤᱱᱟᱹᱜ ᱛᱮ ᱵᱤᱞᱟᱹᱛᱤ ᱱᱚᱜᱼᱚᱭ ᱵᱟᱨᱭᱟ ᱥᱩᱨ ᱠᱟᱜ ᱟᱹᱧ, ᱱᱚᱰᱮ ᱜᱮᱫᱟᱹᱧ᱾ ᱛᱮᱦᱮᱧ ᱫᱚ ᱵᱤᱞᱟᱹᱛᱤ ᱟᱨ ᱱᱚᱣᱟ ᱜᱮ ᱩᱛᱩᱭᱟᱹᱧ᱾ ᱟᱨ ᱚᱱᱛᱮ ᱩᱛᱩ ᱛᱤᱧ ᱤᱭᱟᱹ ᱦᱟᱛᱟᱲᱚᱜ ᱠᱟᱱᱟ, ᱦᱮᱸ ᱥᱮ, ᱵᱮᱥ ᱴᱷᱤᱠ ᱤᱥᱤᱱ ᱦᱟᱛᱟᱲᱚᱜ ᱠᱟᱱᱟ᱾ ᱟᱨ ᱱᱚᱛᱮ ᱚᱱᱟ ᱩᱛᱩ ᱪᱚᱸᱫᱟ ᱪᱚᱸᱫᱟ ᱜᱮ ᱚᱲᱟᱜ ᱠᱚ ᱡᱷᱟᱹᱲᱩ ᱧᱚᱜᱟᱹᱧ, ᱦᱮᱸ ᱥᱮ, ᱡᱚᱛᱚ ᱚᱲᱟᱜ᱾ ᱟᱨ ᱡᱷᱟᱹᱲᱩ ᱠᱟᱹᱫᱟᱹᱧ ᱯᱷᱟᱴᱟᱯᱷᱟᱴ ᱱᱤᱛᱚᱜ᱾ ᱟᱨ ᱱᱚᱜᱼᱚᱭ ᱡᱷᱟᱹᱲᱩ ᱛᱤᱧ ᱦᱩᱭᱱᱟ, ᱟᱨ ᱡᱷᱟᱹᱲᱩ ᱡᱷᱟᱹᱲᱩ ᱛᱮ ᱱᱚᱣᱟ ᱩᱛᱩ ᱦᱚᱸᱛᱤᱧ ᱤᱥᱤᱱ ᱦᱩᱭᱩᱜ ᱠᱟᱱᱟ᱾ ᱟᱨ ᱱᱚᱜᱼᱚᱭ ᱚᱱᱟ ᱩᱛᱩ ᱦᱚᱸᱛᱤᱧ ᱤᱥᱤᱱ ᱦᱩᱭ ᱡᱟᱣᱨᱟᱭᱮᱱᱟ᱾ ᱟᱨ ᱱᱤᱛᱚᱜ ᱚᱱᱟ ᱩᱥᱠᱮ ᱵᱟᱫᱽ ᱱᱤᱛᱚᱜ ᱨᱩᱴᱤ ᱱᱚᱜᱼᱚᱭ ᱥᱤᱯᱤ ᱟᱠᱟᱫ ᱟᱹᱧ, ᱱᱚᱣᱟ ᱨᱩᱴᱤ ᱱᱤᱛᱚᱜ ᱤᱧ ᱵᱮᱱᱟᱣ ᱞᱮᱜᱮ᱾ ᱟᱨ ᱡᱚᱛᱚᱱᱟᱜ ᱜᱩᱞᱟᱹᱭ ᱠᱚ ᱢᱟᱲᱟᱝ ᱨᱮ ᱜᱩᱞᱟᱹᱭ ᱴᱷᱤᱠ ᱟᱠᱟᱫ ᱟᱹᱧ, ᱥᱤᱨᱤᱯ ᱵᱮᱱᱟᱣ ᱵᱟᱹᱠᱤ ᱢᱮᱱᱟᱜᱼᱟ᱾ ᱟᱨ ᱛᱚᱵᱮ ᱱᱚᱣᱟ ᱦᱚᱸ ᱛᱚᱵᱮ ᱯᱷᱟᱴᱟᱯᱷᱟᱴ ᱱᱚᱝᱠᱟ ᱜᱮ ᱥᱮᱛᱟᱜ ᱨᱮᱱᱟᱜ ᱠᱟᱹᱢᱤ ᱠᱚᱫᱚ ᱦᱩᱭᱩᱜᱼᱟ᱾ ᱠᱚᱢ ᱥᱮ ᱠᱚᱢ 2-3 ᱜᱷᱚᱱᱴᱟ ᱨᱮ ᱡᱚᱛᱚ ᱥᱮᱛᱟᱜ ᱵᱮᱞᱟ ᱠᱟᱹᱢᱤ ᱠᱚᱫᱚ ᱪᱟᱵᱟᱭᱟᱹᱧ᱾ ᱟᱨ ᱱᱚᱣᱟ ᱦᱚᱸ ᱨᱩᱴᱤ ᱯᱟᱴᱟᱯᱟᱴᱤᱧ ᱵᱮᱱᱟᱣ ᱜᱚᱫᱟ᱾ ᱫᱮᱞᱟ ᱛᱚᱵᱮ ᱱᱚᱣᱟ ᱵᱚᱱ ᱵᱮᱱᱟᱣ ᱞᱮᱜᱮ, ᱟᱨ ᱵᱷᱤᱰᱤᱭᱳ ᱠᱚ ᱢᱟᱲᱟᱝ ᱥᱮᱫ ᱧᱮᱞ ᱞᱟᱹᱜᱤᱫ ᱜᱟᱛᱮ ᱠᱚ ᱟᱯᱮ ᱵᱞᱚᱜ ᱨᱮᱜᱮ ᱛᱟᱦᱮᱱ ᱯᱮ᱾ ᱛᱮᱦᱮᱧ ᱫᱤᱱ ᱵᱷᱳᱨ ᱨᱮᱱᱟᱜ, ᱱᱮᱠᱮ ᱥᱮᱛᱟᱜᱟ ᱫᱤᱱ ᱵᱷᱳᱨ ᱨᱮᱱᱟᱜ ᱠᱟᱹᱢᱤ ᱠᱚᱛᱤᱧ᱾ ᱟᱨ ᱱᱚᱜᱼᱚᱭ ᱢᱤᱫᱴᱮᱡ ᱥᱤᱢ ᱦᱚᱯᱚᱱ ᱛᱟᱹᱞᱤᱧ ᱟᱹᱜᱩ ᱠᱮᱫᱟ ᱟᱨ ᱤᱧ ᱱᱤᱛᱚᱜ ᱵᱨᱟᱥ ᱠᱟᱛᱮ ᱡᱚᱛᱚᱱᱟᱜ ᱠᱟᱹᱢᱤ ᱪᱟᱵᱟ ᱠᱟᱛᱮ ᱫᱟᱠᱟ ᱡᱚᱢ ᱞᱟᱹᱜᱤᱫ᱾ ᱟᱨ ᱥᱮᱛᱟ ᱠᱚ ᱵᱚᱞᱚᱱᱟ ᱠᱚ ᱥᱮ ᱵᱟᱝ? ᱛᱮᱦᱮᱧ ᱨᱤᱢᱤᱞ ᱟᱠᱟᱫᱟᱭ᱾ ᱟᱨ ᱱᱚᱛᱮ ᱨᱮ ᱚᱸᱰᱮ ᱪᱟᱛᱚᱢ ᱟᱲᱟᱜ ᱫᱚᱢᱮ ᱢᱮᱱᱟᱜᱼᱟ, ᱱᱚᱛᱮ ᱠᱷᱚᱱ ᱚᱱᱟ ᱠᱚ, ᱱᱚᱛᱮ ᱠᱷᱚᱱ ᱱᱚᱜᱼᱚᱭ ᱛᱟᱹᱨᱤᱡ᱾ ᱟᱨ ᱱᱚᱰᱮᱱᱟᱜ ᱟᱲᱟᱜ ᱜᱮ ᱥᱤᱫᱟᱞᱮ ᱟᱞᱮ ᱫᱚ ᱰᱷᱮᱨ ᱞᱮᱱᱠᱷᱟᱱ ᱫᱚ᱾ ᱚᱱᱟ ᱠᱚᱨᱮ ᱜᱚᱴᱟ ᱱᱚᱝᱠᱟᱛᱮ ᱪᱟᱛᱚᱢ ᱟᱲᱟᱜ ᱜᱮ ᱟᱲᱟᱜᱚᱜᱼᱟ᱾ ᱟᱨ ᱨᱚᱠᱚᱡ ᱠᱚ ᱜᱚᱴᱟ ᱠᱚ ᱚᱱᱠᱟ ᱟᱲᱟᱜᱚᱜᱼᱟ ᱱᱚᱝᱠᱟᱛᱮ᱾ ᱫᱚᱢᱮ ᱛᱚ ᱚᱱᱟ ᱰᱟᱲᱟ ᱠᱚ ᱚᱸᱰᱮ᱾ ᱚᱱᱟ ᱴᱷᱮᱱ ᱚᱱᱟ ᱠᱚᱨᱮ ᱫᱚ ᱟᱲᱟᱜ ᱠᱟᱱᱟ ᱦᱟᱞᱠᱟ ᱯᱷᱩᱞᱠᱟ ᱵᱟᱝ ᱥᱮᱱᱚᱜᱼᱟ᱾ ᱱᱚᱰᱮ ᱰᱟᱝᱨᱤ ᱚᱸᱰᱮ ᱵᱚᱞᱚ ᱟᱠᱟᱱᱟᱭ᱾ ᱥᱟᱹᱨᱩ ᱜᱟᱡᱟᱲ ᱨᱮ ᱪᱮᱫ ᱠᱚ ᱡᱚᱢᱮᱫᱼᱟ ᱚᱸᱰᱮ᱾ ᱫᱟᱜ ᱠᱚ ᱱᱟᱹᱞᱤ ᱦᱤᱡᱩᱜᱼᱟ ᱥᱮ ᱚᱱᱟ᱾ ᱱᱚᱣᱟ ᱠᱚ ᱱᱩᱠᱩ ᱜᱮᱸᱰᱟ ᱠᱚ ᱢᱮᱱᱟᱜ ᱠᱚᱣᱟ, ᱱᱩᱠᱩ ᱪᱤᱞᱤ ᱠᱚ ᱢᱮᱛᱟ ᱠᱚᱣᱟ, ᱨᱚᱠᱚᱡ ᱠᱚ᱾ ᱩᱱᱠᱩ ᱴᱟᱺᱰᱤ ᱱᱚᱰᱮ᱾ ᱦᱳᱭ, ᱧᱮᱞᱚᱜ ᱠᱟᱱᱟ ᱥᱮ ᱵᱟᱝ? ᱛᱤᱱᱟᱹᱜ ᱨᱚᱠᱚᱡ ᱢᱮᱱᱟᱜ ᱠᱚᱣᱟ ᱱᱩᱠᱩ, ᱟᱨ ᱱᱩᱠᱩ ᱨᱚᱴᱮ ᱠᱚ ᱢᱮᱱᱟᱜ ᱠᱚᱣᱟ᱾ ᱱᱩᱠᱩ ᱫᱚ ᱚᱠᱟᱛᱮ ᱦᱮᱡ ᱮᱱᱟ? ᱚᱠᱟᱛᱮᱢ ᱦᱮᱡ ᱮᱱᱟ? ᱦᱮᱸ? ᱚᱠᱟᱛᱮ ᱦᱮᱡ ᱮᱱᱟ? ᱪᱚᱞᱚ᱾ ᱚᱱᱟ ᱠᱚ ᱫᱚᱢᱮ ᱢᱮᱱᱟᱜ ᱠᱚᱣᱟ ᱱᱩᱠᱩ᱾ ᱮᱠᱫᱤᱱ ᱦᱟᱞᱟᱝ ᱦᱩᱭᱩᱜᱼᱟ ᱱᱩᱠᱩ᱾ ᱪᱚᱞᱚ, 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 ᱤᱧ ᱪᱟᱞᱟᱜ ᱠᱟᱱᱟ, ᱪᱚᱞᱚ᱾ ᱪᱟᱞᱟᱜ ᱦᱤᱡᱩᱜ ᱢᱟ᱾ ᱦᱤᱡᱩᱜ ᱢᱟ᱾ ᱟᱨ ᱜᱟᱛᱮ ᱠᱚ, ᱱᱤᱛᱚᱜ ᱤᱧ ᱡᱚᱛᱚᱱᱟᱜ ᱠᱚᱢᱯᱞᱤᱴ ᱪᱟᱵᱟ ᱠᱮᱫ ᱟᱹᱧ᱾ ᱱᱤᱛᱚᱜ ᱦᱮᱸ ᱥᱮ, ᱤᱱᱠᱟᱹ 11 ᱵᱟᱡᱮ ᱨᱮ᱾ ᱟᱨ ᱠᱚᱢᱯᱞᱤᱴ ᱪᱟᱵᱟ ᱠᱮᱫ ᱟᱹᱧ, ᱛᱚ ᱱᱤᱛᱚᱜ ᱫᱚ ᱤᱧ ᱴᱷᱟᱱᱰᱟ ᱫᱩᱲᱩᱵ ᱠᱟᱱᱟᱹᱧ᱾ ᱟᱨ ᱟᱹᱰᱤ ᱠᱟᱛᱷᱟ ᱢᱮᱱ ᱥᱟᱱᱟᱧ ᱠᱟᱱᱟ ᱜᱟᱛᱮ ᱠᱚ᱾ ᱟᱨ ᱥᱟᱱᱟᱢ ᱜᱟᱛᱮ ᱠᱚᱜᱮ ᱟᱹᱰᱤ ᱟᱹᱰᱤ ᱥᱟᱨᱦᱟᱣ, ᱱᱩᱱᱟᱹᱜ ᱵᱟᱝ ᱱᱩᱱᱟᱹᱜ ᱨᱮᱦᱚᱸ ᱠᱟᱹᱴᱤᱡ ᱫᱚ ᱠᱟᱹᱴᱤᱡ᱾ ᱟᱨ ᱱᱚᱝᱠᱟ ᱜᱮ ᱫᱩᱞᱟᱹᱲ ᱮᱢᱟᱹᱧ ᱯᱮ ᱜᱟᱛᱮ ᱠᱚ᱾ ᱟᱨ ᱱᱚᱣᱟ ᱢᱟᱹᱦᱱᱟᱹ ᱨᱮ ᱢᱤᱫᱴᱤᱡ ᱯᱷᱟᱥᱴ ᱵᱞᱚᱜ ᱨᱮ ᱢᱤᱫᱴᱤᱡ ᱪᱮᱞᱮᱧᱡᱽ ᱫᱚ ᱦᱟᱛᱟᱣ ᱞᱮᱫ ᱛᱟᱦᱮᱸᱫ ᱜᱟᱛᱮ ᱠᱚ, ᱠᱤ ᱱᱚᱣᱟ ᱢᱟᱹᱦᱱᱟᱹ ᱤᱧ ᱢᱚᱛᱞᱚᱵ ᱯᱩᱨᱟᱹ ᱢᱟᱹᱦᱱᱟᱹ ᱢᱚᱛᱞᱚᱵ ᱵᱞᱚᱜ ᱠᱚᱨᱟᱣ ᱫᱟᱹᱧ ᱥᱮ ᱵᱟᱝᱟ, ᱥᱮ ᱛᱚ ᱚᱱᱟ ᱞᱟᱹᱜᱤᱫ ᱢᱤᱫᱴᱤᱡ ᱪᱮᱞᱮᱧᱡᱽ ᱦᱟᱛᱟᱣ ᱞᱮᱱᱟ᱾ ᱟᱨ ᱠᱚᱢ ᱥᱮ ᱠᱚᱢ ᱱᱤᱡᱮᱛᱮ ᱢᱤᱫᱴᱤᱡ ᱪᱮᱞᱮᱧᱡᱽ ᱦᱟᱛᱟᱣ ᱫᱚᱨᱠᱟᱨ ᱜᱮ, ᱡᱟᱦᱟᱱᱟᱜ ᱡᱟᱦᱟᱱ ᱡᱤᱱᱤᱥ ᱨᱮᱜᱮ, ᱭᱟ ᱛᱚ ᱵᱞᱚᱜ ᱤᱭᱟᱹ ᱱᱚᱣᱟ ᱨᱮ ᱤᱭᱟᱹ ᱛᱚ ᱡᱟᱦᱟᱱ ᱡᱤᱱᱤᱥ ᱨᱮᱜᱮ ᱢᱤᱫᱴᱤᱡ ᱪᱮᱞᱮᱧᱡᱽ ᱦᱟᱛᱟᱣ ᱫᱚᱨᱠᱟᱨ ᱜᱮᱭᱟ᱾ ᱛᱚ ᱱᱚᱝᱠᱟ ᱜᱮ ᱢᱤᱫᱴᱤᱡ ᱦᱩᱰᱤᱧ ᱥᱟ ᱪᱮᱞᱮᱧᱡᱽ ᱦᱟᱛᱟᱣ ᱫᱚᱦᱚ ᱞᱮᱱ ᱠᱷᱟᱱ ᱫᱟᱲᱮᱭᱟᱜ ᱠᱷᱟᱱ ᱴᱷᱤᱠ ᱜᱮᱭᱟ, ᱟᱨ ᱵᱟᱹᱧ ᱫᱟᱲᱮᱭᱟᱜᱼᱟ ᱚᱱᱟ ᱴᱷᱤᱠ ᱜᱮᱭᱟ ᱥᱮ᱾ ᱛᱚ ᱯᱩᱨᱟᱹ ᱢᱚᱛᱞᱚᱵ ᱦᱩᱭᱱᱟ ᱠᱚᱢᱯᱞᱤᱴ ᱛᱟᱭᱚᱢ 31 ᱰᱮ ᱠᱟᱱᱟ ᱥᱮ᱾ ᱛᱚ ᱟᱨ ᱯᱩᱨᱟᱹ ᱠᱚᱢᱯᱞᱤᱴ ᱮᱱᱟ᱾ ᱛᱚ ᱚᱱᱟ ᱞᱟᱹᱜᱤᱫ ᱟᱹᱰᱤ ᱥᱟᱱᱟᱢ ᱤᱭᱩᱴᱩᱵᱟᱨ ᱜᱟᱛᱮ ᱠᱚᱜᱮ ᱟᱹᱰᱤ ᱟᱹᱰᱤ ᱥᱟᱨᱦᱟᱣ᱾ ᱛᱚ ᱱᱚᱝᱠᱟ ᱜᱮ ᱫᱩᱞᱟᱹᱲ ᱮᱢᱟᱹᱧ ᱯᱮ ᱢᱟᱲᱟᱝ ᱥᱮᱫ ᱫᱚ, ᱦᱮᱸ ᱥᱮ᱾ ᱟᱨ ᱪᱮᱫ ᱢᱮᱛᱟᱜ, ᱛᱮᱦᱮᱧ ᱠᱷᱚᱱ ᱵᱷᱤᱰᱤᱭᱳ, ᱦᱮᱸ ᱥᱮ, ᱵᱞᱚᱜ ᱠᱚ ᱠᱚᱨᱟᱣ ᱜᱤᱧ, ᱵᱟᱴ, ᱦᱮᱸ ᱥᱮ, ᱢᱤᱫᱴᱤᱡ ᱦᱩᱰᱤᱧ ᱥᱟ ᱢᱤᱫᱴᱤᱡ ᱤᱭᱟᱹ ᱫᱚ ᱤᱧ ᱠᱟᱛᱷᱟ᱾ ᱛᱚ ᱡᱟᱦᱟᱸ ᱱᱤᱛᱚᱜ ᱚᱱᱟ ᱟᱹᱭᱩᱵ ᱵᱮᱲᱟ ᱵᱞᱚᱜ ᱠᱚ ᱟᱯᱞᱳᱰ ᱤᱧ ᱛᱟᱦᱮᱸᱫ ᱥᱮ, ᱛᱚ ᱚᱱᱟ ᱵᱷᱤᱰᱤᱭᱳ ᱠᱚ ᱟᱹᱭᱩᱵ ᱵᱮᱲᱟ ᱟᱯᱞᱳᱰ ᱤᱧ, ᱛᱚ ᱚᱱᱟ ᱵᱷᱤᱰᱤᱭᱳ ᱜᱮ ᱱᱤᱛᱚᱜ, ᱦᱮᱸ ᱥᱮ, ᱭᱟᱱᱤ ᱠᱤ ᱥᱮᱛᱟᱜ ᱵᱮᱲᱟ ᱫᱚᱧ ᱟᱯᱞᱳᱰ ᱤᱧ ᱥᱮ, ᱢᱟᱲᱟᱝ ᱡᱟᱦᱟᱸ ᱞᱮᱠᱟ ᱴᱟᱭᱤᱢ ᱛᱟᱦᱮᱸ ᱠᱟᱱᱟ ᱚᱱᱠᱟ ᱜᱮ ᱚᱱᱟ ᱴᱟᱭᱤᱢ ᱜᱮ ᱫᱚᱦᱚᱭ ᱤᱧ ᱥᱮ᱾ ᱟᱨ ᱢᱟᱲᱟᱝ ᱯᱷᱟᱥᱴ ᱵᱞᱚᱜ ᱨᱮ ᱢᱮᱱ ᱞᱟᱜᱤᱧ ᱛᱟᱦᱮᱸ ᱜᱟᱛᱮ ᱠᱚ, ᱡᱟᱦᱟᱸ ᱯᱷᱟᱥᱴ ᱤᱭᱟᱹ ᱱᱚᱣᱟ ᱵᱞᱚᱜ ᱛᱤᱧ ᱧᱮᱞ ᱟᱠᱟᱫ ᱥᱮ, ᱛᱚ ᱫᱚᱦᱚ ᱞᱟᱜ ᱤᱧ ᱛᱟᱦᱮᱸ ᱠᱤ ᱠᱤᱪᱷᱩ ᱫᱤᱱ ᱞᱟᱹᱜᱤᱫ ᱢᱤᱫ ᱴᱟᱭᱤᱢ ᱤᱧ ᱪᱮᱧᱡᱽ ᱦᱟᱛᱟᱲ ᱤᱧ ᱥᱮ, ᱟᱹᱭᱩᱵ ᱵᱮᱲᱟ, ᱛᱚ ᱚᱱᱟ ᱞᱟᱹᱜᱤᱫ ᱥᱮ᱾ ᱟᱨ ᱱᱤᱛᱚᱜ ᱠᱚᱢᱯᱞᱤᱴ ᱠᱮᱜ ᱟᱹᱧ ᱥᱮ, ᱛᱚ ᱟᱹᱰᱤ ᱜᱮ ᱢᱩᱥᱠᱤᱞ, ᱟᱹᱰᱤ ᱦᱟᱨᱰ ᱣᱟᱨᱠ ᱜᱮ ᱰᱮᱞᱤ ᱵᱞᱚᱜ ᱠᱚᱨᱟᱣ ᱛᱮ᱾ ᱛᱚ ᱢᱟᱨᱟᱝ ᱢᱟᱨᱟᱝ ᱤᱭᱩᱴᱩᱵᱟᱨ ᱪᱮᱫ ᱞᱮᱠᱟ ᱠᱚᱨᱟᱣ ᱠᱚ ᱚᱱᱟ ᱵᱟᱹᱧ ᱢᱮᱱ ᱠᱮᱭᱟ ᱥᱮ᱾ ᱛᱚ ᱩᱱᱠᱩ ᱪᱮᱫ ᱞᱮᱠᱟ ᱱᱩᱱᱟᱹᱜ ᱤᱭᱟᱹ ᱠᱚ ᱢᱮᱱᱮᱡᱟ ᱠᱚ, ᱛᱚ ᱠᱤᱪᱷᱩ ᱢᱩᱥᱠᱤᱞ ᱜᱮᱭᱟ ᱥᱮ, ᱥᱟᱶᱛᱮ ᱟᱹᱰᱤ ᱜᱟᱱ ᱠᱚ ᱛᱟᱦᱮᱱ ᱜᱮᱭᱟ ᱥᱮ, ᱛᱚ ᱚᱱᱟ ᱞᱟᱹᱜᱤᱫ᱾ ᱛᱚ ᱯᱷᱤᱨ ᱵᱷᱤ ᱤᱧ ᱦᱚᱸ ᱠᱚᱨᱟᱣ ᱠᱮᱫ ᱜᱤᱭᱟᱹᱧ ᱦᱟᱨᱰ ᱣᱟᱨᱠ ᱜᱮ, ᱛᱚ ᱦᱟᱨᱰ ᱣᱟᱨᱠ ᱫᱚᱨᱠᱟᱨ ᱜᱮᱭᱟ ᱥᱮ ᱡᱟᱦᱟᱸ ᱡᱤᱱᱤᱥ ᱨᱮᱜᱮ, ᱛᱚ ᱛᱟᱦᱮᱸ ᱫᱚᱨᱠᱟᱨ ᱜᱮ᱾ ᱟᱨ ᱱᱚᱝᱠᱟ ᱜᱮ ᱱᱤᱱᱟᱹᱜ ᱠᱟᱛᱷᱟ ᱛᱟᱦᱮᱸ ᱠᱟᱱᱟ ᱥᱮ, ᱱᱚᱝᱠᱟ ᱜᱮ ᱱᱤᱱᱟᱹᱜ ᱜᱮ ᱠᱟᱛᱷᱟ ᱛᱟᱦᱮᱸ ᱠᱟᱱᱟ᱾ ᱪᱮᱫ ᱞᱟᱹᱭ, ᱴᱷᱤᱠ ᱜᱮᱭᱟ, ᱱᱚᱝᱠᱟ ᱜᱮ ᱥᱟᱯᱳᱨᱴ ᱤᱢᱟᱹᱧ ᱯᱮ ᱜᱟᱛᱮ ᱠᱚ ᱢᱟᱲᱟᱝ ᱥᱮᱫ ᱦᱚᱸ᱾ ᱟᱨ ᱵᱞᱚᱜ ᱫᱚ ᱠᱚᱨᱟᱣ ᱜᱤᱧ ᱥᱮ ᱱᱤᱛᱚᱜ ᱛᱚ, ᱟᱨ ᱰᱮᱞᱤ ᱫᱟᱲᱮᱭᱟᱜ ᱠᱷᱟᱱ ᱢᱟ ᱰᱮᱞᱤ ᱜᱮ ᱱᱤᱛᱚᱜ ᱦᱚᱸ᱾ ᱟᱨ ᱠᱟᱛᱷᱟ ᱠᱚ ᱛᱟᱦᱮᱸ ᱠᱟᱱᱟ ᱥᱮ ᱰᱮᱞᱤ ᱵᱞᱚᱜ, ᱟᱹᱰᱤ ᱜᱟᱱ ᱠᱚᱢᱮᱱᱴ ᱠᱚ ᱛᱟᱦᱮᱸ ᱠᱟᱱᱟ ᱰᱮᱞᱤ ᱵᱞᱚᱜ ᱠᱚᱨᱟᱣ ᱢᱮ᱾ ᱴᱷᱤᱠ ᱜᱮᱭᱟ, ᱰᱮᱞᱤ ᱵᱞᱚᱜ ᱪᱮᱥᱴᱟᱭᱟᱹᱧ ᱰᱮᱞᱤ ᱵᱞᱚᱜ ᱜᱮ ᱠᱚᱨᱟᱣ ᱨᱮᱱᱟᱜ ᱥᱮ᱾ ᱛᱚ ᱛᱷᱚᱲᱟ ᱥᱟ ᱤᱧ ᱠᱟᱹᱴᱤᱡ ᱵᱤᱡᱤ ᱨᱮ ᱛᱟᱦᱮᱸ ᱠᱟᱹᱱᱟᱹᱧ ᱛᱟᱦᱮᱸᱫ, ᱛᱚ ᱚᱱᱟ ᱞᱟᱹᱜᱤᱫ ᱥᱮ ᱟᱹᱭᱩᱵ ᱵᱮᱲᱟ ᱜᱮ ᱵᱷᱤᱰᱤᱭᱳ ᱠᱚ ᱟᱯᱞᱳᱰ ᱮᱫ ᱛᱟᱦᱮᱸ ᱠᱟᱹᱱᱟᱹᱧ ᱛᱟᱦᱮᱸᱫ ᱥᱮ᱾ ᱛᱚ ᱚᱱᱟ ᱞᱟᱹᱜᱤᱫ ᱟᱨ ᱱᱤᱛᱚᱜ ᱦᱚᱸ ᱵᱤᱡᱤ ᱢᱟ ᱦᱚᱲ ᱠᱟᱱ ᱠᱷᱟᱡ ᱡᱚᱛᱚ ᱦᱚᱲ ᱜᱮ ᱵᱤᱡᱤ ᱛᱟᱦᱮᱱ ᱜᱮᱭᱟ ᱵᱚᱱ ᱥᱮ᱾ ᱛᱚ ᱯᱷᱤᱨ ᱵᱷᱤ ᱛᱚ ᱱᱤᱛᱚᱜ ᱱᱟᱜ ᱤᱧ ᱛᱷᱚᱲᱟ ᱥᱟ ᱴᱟᱭᱤᱢ ᱪᱮᱧᱡᱽ ᱠᱮᱜᱼᱟ, ᱟᱨ ᱚᱱᱟ ᱯᱟᱨᱢᱟᱱᱮᱱᱴ ᱴᱟᱭᱤᱢ ᱫᱚ ᱵᱟᱝ ᱠᱟᱱᱟ ᱥᱮ ᱠᱤ ᱥᱮᱛᱟᱜ ᱵᱮᱲᱟ ᱜᱮᱧ, ᱟᱜᱟᱨ ᱢᱟᱱ ᱞᱚ ᱡᱟᱦᱟᱸ ᱫᱤᱱ ᱨᱮ ᱥᱮ, ᱛᱚ ᱥᱮᱛᱟᱜ ᱵᱮᱲᱟ ᱵᱟᱹᱧ ᱤᱭᱟᱹ ᱫᱟᱲᱮᱭᱟᱜᱼᱟ, ᱛᱚ ᱚᱱᱟ ᱦᱚᱸ ᱢᱚᱛᱞᱚᱵ ᱠᱤ ᱚᱱᱟ ᱪᱷᱟᱰᱟ ᱠᱟᱛᱮ ᱟᱹᱭᱩᱵ ᱵᱮᱲᱟ ᱦᱚᱸ ᱟᱯᱞᱳᱰ ᱚᱱᱠᱟ ᱠᱟᱛᱷᱟ ᱫᱚ ᱵᱟᱝ ᱠᱟᱱᱟ᱾ ᱛᱚ ᱡᱟᱫᱟᱛᱟᱨ ᱤᱧ ᱥᱮᱛᱟᱜ ᱜᱮ ᱛᱟᱦᱮᱸ ᱥᱮ᱾ ᱛᱚ ᱴᱷᱤᱠ ᱜᱮᱭᱟ, ᱛᱮᱦᱮᱧ ᱱᱮᱠᱥᱴ ᱤᱭᱟᱹ ᱠᱷᱚᱱᱟᱜ ᱫᱚ ᱤᱧ ᱥᱮᱛᱟᱜ ᱵᱮᱲᱟ ᱜᱮ ᱦᱟᱸᱜ ᱵᱷᱤᱰᱤᱭᱳ ᱠᱚ ᱟᱯᱞᱳᱰ ᱟᱹᱧ ᱦᱮᱸ ᱥᱮ᱾ ᱛᱚ ᱚᱱᱟᱜᱮ ᱠᱟᱛᱷᱟ ᱢᱮᱱ ᱥᱟᱱᱟᱧ ᱠᱟᱱᱟ᱾ ᱟᱨ ᱚᱱᱟ ᱯᱩᱨᱟᱹ 1 ᱢᱟᱹᱦᱱᱟᱹ ᱵᱷᱤᱛᱤᱨ ᱨᱮ ᱩᱱᱟᱹᱜ ᱥᱟᱯᱳᱨᱴ ᱮᱢ ᱟᱠᱟᱫᱤᱧᱟ ᱯᱮ ᱥᱮ, ᱩᱱᱟᱹᱜ ᱫᱩᱞᱟᱹᱲ, ᱛᱚ ᱛᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱢᱮᱱᱟᱹᱧ, ᱦᱮᱸ ᱥᱮ᱾ ᱛᱚ ᱱᱚᱝᱠᱟ ᱜᱮ ᱢᱟᱲᱟᱝ ᱥᱮᱫ ᱦᱚᱸ ᱥᱟᱯᱳᱨᱴ ᱤᱢᱟᱹᱧ ᱯᱮ ᱜᱟᱛᱮ ᱠᱚ, ᱪᱤᱠᱟᱹᱛᱮ ᱢᱮᱱᱟᱹᱧ ᱥᱟᱯᱳᱨᱴ ᱤᱢᱟᱹᱧ ᱯᱮ, ᱪᱤᱠᱟᱹᱛᱮ ᱪᱮᱫ ᱞᱟᱹᱭ, ᱥᱟᱱᱟᱢ ᱜᱟᱛᱮ ᱠᱚ ᱟᱯᱮ ᱜᱮ ᱥᱟᱯᱳᱨᱴ ᱤᱧ᱾ ᱟᱨ ᱢᱟ ᱞᱟᱹᱭ ᱠᱤᱪᱷᱩ ᱫᱤᱱ ᱢᱟᱲᱟᱝ ᱢᱤᱫᱴᱮᱡ ᱵᱞᱚᱜ ᱠᱚᱨᱟᱣ ᱤᱧ, ᱪᱤᱠᱟᱹᱛᱮ ᱱᱚᱣᱟ ᱡᱤᱱᱤᱥ ᱠᱚᱨᱮ ᱢᱚᱛᱞᱚᱵ ᱟᱹᱰᱤ ᱟᱹᱰᱤ ᱦᱚᱲ ᱚᱲᱟᱜ ᱨᱮ ᱵᱟᱠᱚ ᱥᱟᱯᱳᱨᱴ ᱠᱚᱣᱟ, ᱟᱨ ᱚᱱᱟ ᱢᱚᱫᱽᱫᱷᱮ ᱨᱮ ᱤᱧ ᱚᱲᱟᱜ ᱨᱮ ᱵᱟᱠᱚ ᱥᱟᱯᱳᱨᱴ ᱤᱧ ᱜᱮᱭᱟ, ᱦᱮᱸ ᱥᱮ᱾ ᱯᱷᱤᱨ ᱵᱷᱤ ᱤᱧ ᱵᱞᱚᱜ ᱠᱚ ᱠᱚᱨᱟᱣ ᱜᱤᱭᱟᱹᱧ, ᱦᱮᱸ ᱥᱮ᱾ ᱟᱨ ᱱᱚᱣᱟ ᱟᱹᱰᱤ ᱠᱤᱪᱷᱩ ᱠᱟᱛᱷᱟ ᱠᱚ ᱟᱸᱡᱚᱢ ᱦᱩᱭᱩᱜᱼᱟ, ᱛᱚ ᱪᱤᱠᱟᱹ ᱱᱚᱣᱟ ᱱᱚᱨᱢᱟᱞᱤ ᱡᱤᱱᱤᱥ ᱠᱟᱱᱟ, ᱱᱚᱨᱢᱟᱞᱤ ᱦᱚᱸ ᱢᱮᱱᱠᱷᱟᱱ ᱫᱚ ᱢᱮᱱᱠᱷᱟᱱ, ᱵᱟᱝᱠᱷᱟᱱ ᱫᱚ ᱵᱟᱝ ᱠᱟᱹᱲᱤ, ᱦᱮᱸ ᱥᱮ᱾ ᱚᱱᱟ ᱫᱚ ᱢᱤᱫᱴᱤᱡ ᱞᱩᱛᱩᱨ ᱛᱮ ᱟᱸᱡᱚᱢ ᱦᱩᱭᱩᱜᱼᱟ, ᱢᱤᱫᱴᱤᱡ ᱞᱩᱛᱩᱨ ᱛᱮ ᱚᱰᱚᱠ ᱦᱩᱭᱩᱜᱼᱟ, ᱦᱮᱸ ᱥᱮ᱾ ᱟᱨ ᱪᱤᱠᱟᱹ ᱱᱚᱝᱠᱟ ᱜᱮ ᱠᱚᱨᱟᱣ ᱦᱩᱭᱩᱜᱼᱟ᱾ ᱟᱨ ᱮᱠᱪᱩᱭᱮᱞᱤ ᱪᱮᱫ ᱠᱟᱱᱟ, ᱦᱮᱸ ᱥᱮ, ᱟᱨ ᱱᱤᱛᱚᱜ ᱥᱚᱢᱚᱭ ᱜᱮ ᱚᱱᱟ ᱠᱟᱱᱟ, ᱢᱟᱲᱟᱝ ᱦᱚᱸ ᱞᱟᱹᱭ ᱞᱮᱫ ᱜᱤᱭᱟᱹᱧ ᱠᱤ ᱱᱤᱛᱚᱜᱟᱜ ᱥᱚᱢᱚᱭ ᱜᱮ ᱚᱱᱟ ᱰᱮᱴ ᱜᱮ ᱚᱱᱟ ᱠᱟᱱᱟ ᱠᱤ ᱥᱳᱥᱟᱞ ᱢᱤᱰᱤᱭᱟ ᱠᱟᱱᱟ᱾ ᱟᱨ ᱡᱟᱹᱨᱩᱲ ᱵᱟᱝ ᱠᱤ ᱤᱭᱩᱴᱩᱵᱽ ᱨᱮᱜᱮ, ᱟᱹᱰᱤ ᱜᱟᱱ ᱱᱚᱝᱠᱟ ᱤᱭᱟᱹ ᱢᱮᱱᱟᱜᱼᱟ ᱥᱮ ᱥᱳᱥᱟᱞ ᱢᱤᱰᱤᱭᱟ ᱟᱹᱰᱤ ᱜᱟᱱ, ᱛᱚ ᱡᱮᱥᱮ ᱥᱚᱨᱴ ᱵᱷᱤᱰᱤᱭᱳ ᱠᱚ ᱠᱚᱨᱟᱣ ᱠᱚ, ᱛᱚ ᱚᱱᱟ ᱞᱟᱹᱜᱤᱫ ᱫᱚ ᱥᱟᱹᱦᱤ ᱜᱮᱭᱟ᱾ ᱟᱨ ᱱᱚᱣᱟ ᱤᱧ ᱡᱟᱦᱟᱸ ᱨᱤᱭᱮᱞ ᱞᱟᱭᱤᱯᱷ ᱵᱞᱚᱜ ᱠᱚᱨᱟᱣ, ᱤᱧ ᱡᱟᱦᱟᱸ ᱨᱤᱭᱮᱞ ᱞᱟᱭᱤᱯᱷ ᱡᱤᱱᱤᱥ ᱫᱮᱠᱷᱟᱜ ᱤᱧ, ᱛᱚ ᱱᱚᱣᱟ ᱫᱚ ᱜᱟᱞᱟᱛ ᱜᱮᱭᱟ᱾ ᱛᱚ ᱚᱱᱟ ᱞᱟᱹᱜᱤᱫ ᱟᱹᱰᱤ ᱜᱟᱱ ᱪᱮᱫ ᱞᱮᱠᱟ ᱵᱤᱨᱳᱫᱷ ᱢᱮᱱᱠᱷᱟᱱ ᱫᱚ ᱵᱤᱨᱳᱫᱷ ᱦᱩᱭᱩᱜᱼᱟ᱾ ᱛᱚ ᱵᱟᱴ ᱱᱚᱣᱟ ᱪᱤᱠᱟᱹ ᱦᱩᱭᱩᱜ ᱜᱮᱭᱟ ᱥᱮ ᱱᱚᱣᱟ ᱠᱚᱫᱚ᱾ ᱛᱚ ᱚᱱᱟ ᱨᱮ ᱢᱤᱫᱴᱤᱡ, ᱛᱚ ᱪᱮᱫ ᱮᱠᱡᱟᱢᱯᱚᱞ ᱮᱢᱟᱹᱧ ᱥᱮ ᱵᱟᱹᱧ ᱮᱢᱟ ᱚᱱᱟ, ᱛᱚ ᱡᱮᱭᱥᱮ ᱠᱤ ᱚᱱᱟ ᱥᱚᱨᱴ ᱵᱷᱤᱰᱤᱭᱳ ᱡᱟᱦᱟᱸ ᱞᱮᱠᱟ ᱤᱭᱟᱹ ᱠᱚ ᱥᱚᱵ ᱯᱩᱨᱟᱹ ᱮᱰᱤᱴᱤᱝ ᱠᱟᱛᱮ ᱯᱩᱨᱟᱹ ᱡᱟᱦᱟᱸ ᱠᱤᱪᱷᱩ ᱜᱮ ᱥᱮ ᱚᱱᱟ ᱨᱮᱫᱚ ᱞᱮᱠᱤᱱ ᱠᱚᱨᱟᱣ ᱠᱚ᱾ ᱟᱨ ᱤᱧ ᱱᱚᱣᱟ ᱨᱮ ᱢᱚᱛᱞᱚᱵ ᱯᱩᱨᱟᱹ ᱡᱟᱦᱟᱸ ᱨᱤᱭᱮᱞ ᱞᱟᱭᱤᱯᱷ ᱠᱚᱨᱟᱣ ᱤᱧ ᱚᱱᱟ ᱫᱚ ᱜᱟᱞᱟᱛ ᱜᱮᱭᱟ᱾ ᱟᱨ ᱟᱹᱰᱤ ᱦᱚᱲ ᱱᱚᱣᱟ ᱨᱮ ᱠᱚ ᱢᱮᱱ ᱜᱮᱭᱟ ᱠᱚ ᱥᱮ ᱜᱟᱛᱮ ᱠᱚ ᱢᱮᱱᱟ ᱠᱚ, ᱯᱞᱟᱥ ᱚᱲᱟᱜ ᱦᱚᱲ ᱦᱚᱸᱠᱚ ᱢᱮᱱ ᱜᱮᱭᱟ ᱠᱚ᱾